ᱫᱤᱥᱚᱢ ᱦᱚᱲ ᱜᱮ᱾ ᱟᱨ ᱡᱚᱦᱟᱨ ᱡᱚᱦᱟᱨ, ᱯᱮᱲᱟ ᱠᱚ ᱦᱮᱡ ᱟᱠᱟᱱ ᱱᱩᱠᱩ ᱦᱚᱸ ᱡᱚᱛᱚ ᱡᱚᱦᱟᱨ᱾ ᱡᱚᱛᱚ ᱵᱟᱦᱨᱮ ᱫᱤᱥᱚᱢ ᱠᱷᱚᱱ ᱠᱚ ᱦᱮᱡ ᱟᱠᱟᱱ ᱯᱮᱲᱟ ᱩᱱᱠᱩ ᱦᱚᱸ ᱡᱚᱛᱚ ᱜᱮ ᱡᱚᱦᱟᱨ ᱡᱚᱦᱟᱨ᱾ ᱟᱨ ᱱᱚᱣᱟ ᱛᱟᱞᱟ ᱨᱮᱫᱚ ᱟᱵᱚᱣᱟᱜ ᱫᱚ ᱥᱩᱨᱩᱣᱟᱛ ᱟᱠᱟᱱ ᱛᱟᱵᱚᱱᱟ᱾ ᱛᱚ ᱟᱹᱰᱤ ᱞᱟᱦᱟ ᱠᱷᱚᱡ ᱜᱮ᱾ ᱟᱪᱪᱷᱟ, ᱟᱢᱟᱜ ᱯᱳᱭᱞᱳ ᱩᱯᱨᱩᱢ ᱡᱩᱫᱤ ᱵᱤᱱ ᱞᱟᱹᱭ ᱠᱚᱣᱟ ᱢᱚᱡᱽ ᱠᱚᱜᱼᱟ, ᱟᱢᱟᱜ ᱧᱩᱛᱩᱢ, ᱱᱚᱣᱟ ᱟᱹᱛᱩ ᱨᱮᱱᱟᱜ ᱧᱩᱛᱩᱢ᱾ ᱦᱮᱸ, ᱟᱢᱟᱜ ᱧᱩᱛᱩᱢ ᱟᱨ ᱱᱚᱣᱟ ᱟᱹᱛᱩ ᱨᱮᱱᱟᱜ ᱧᱩᱛᱩᱢ, ᱱᱚᱣᱟ ᱮᱞᱟᱠᱟ ᱨᱮᱱᱟᱜ ᱧᱩᱛᱩᱢ ᱡᱩᱫᱤᱢ ᱞᱟᱹᱭ ᱞᱮᱭᱟ ᱵᱮᱥ ᱠᱚᱜᱼᱟ᱾ ᱱᱚᱣᱟ ᱫᱚ ᱨᱟᱜᱽᱞᱤ ᱱᱚᱜᱚᱨ ᱯᱟᱞᱤᱠᱟ, ᱣᱟᱨᱰ ᱱᱚᱢᱵᱚᱨ 4, ᱟᱨ ᱡᱮᱞᱟ ᱫᱚ ᱵᱤᱨᱟᱴᱱᱚᱜᱚᱨ, ᱚᱧᱪᱚᱞ ᱫᱚ ᱠᱩᱥᱤ ᱚᱧᱪᱚᱞ, ᱚᱧᱪᱚᱞ ᱫᱚ ᱠᱩᱥᱤ ᱚᱧᱪᱚᱞ᱾ ᱟᱪᱪᱷᱟ, ᱱᱚᱣᱟ ᱪᱷᱟᱛᱟ ᱯᱚᱨᱚᱵᱽ ᱫᱚ ᱛᱤᱱᱟᱹᱜ ᱫᱤᱱ ᱞᱟᱦᱟ ᱠᱷᱚᱱ ᱦᱩᱭᱩᱜ ᱠᱟᱱᱟ, ᱟᱢᱟᱜ ᱩᱭᱦᱟᱹᱨ ᱛᱮᱢ ᱞᱟᱹᱭᱟ? ᱱᱚᱣᱟ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟ ᱛᱟᱦᱮᱸ ᱫᱚ᱾ ᱟᱫᱚ ᱱᱚᱣᱟ ᱫᱚ ᱚᱠᱚᱭ ᱨᱮᱱ ᱵᱚᱸᱜᱟᱭ ᱛᱟᱦᱮᱸ ᱠᱟᱱᱟ, ᱢᱮᱱᱟᱭ ᱛᱟᱭᱟ, ᱩᱱᱤ ᱫᱚ 2-3 ᱵᱚᱪᱷᱚᱨᱮ ᱪᱷᱟᱛᱟ ᱠᱮᱫᱟ, ᱪᱟᱵᱟᱭᱮᱱᱟ᱾ ᱟᱫᱚ ᱤᱧ ᱫᱚ ᱪᱮᱫ ᱤᱧ ᱜᱩᱱᱟᱹᱱ ᱠᱮᱫᱟ, ᱱᱚᱣᱟ ᱫᱚ ᱵᱟᱝ ᱦᱤᱲᱤᱧ ᱦᱚᱪᱚᱣᱟᱜ ᱦᱩᱭᱩᱜᱼᱟ, ᱱᱚᱣᱟ ᱫᱚ ᱤᱛᱤᱦᱟᱥ ᱵᱚ ᱵᱮᱱᱟᱣᱟ ᱢᱮᱱᱛᱮ᱾ ᱟᱫᱚ ᱚᱱᱠᱟ ᱞᱮᱠᱟᱛᱮ ᱰᱷᱮᱨ ᱜᱮ ᱚᱸᱰᱮ ᱢᱚᱱᱥᱟ ᱟᱠᱷᱲᱟ ᱦᱚᱸ ᱦᱩᱭᱩᱜ ᱠᱟᱱ ᱛᱟᱦᱮᱱᱟ, ᱢᱚᱱᱥᱟ ᱪᱷᱟᱛᱟ ᱦᱚᱸ ᱦᱩᱭᱩᱜ ᱠᱟᱱ ᱛᱟᱦᱮᱱᱟ, ᱟᱫᱚ ᱜᱮᱲᱟ ᱪᱷᱟᱛᱟ ᱦᱚᱸ ᱦᱩᱭᱩᱜ ᱠᱟᱱ ᱛᱟᱦᱮᱱᱟ, ᱟᱹᱰᱤ ᱟᱭᱢᱟ ᱜᱮ ᱦᱩᱭᱩᱜ ᱠᱟᱱ ᱛᱟᱦᱮᱱᱟ᱾ ᱟᱫᱚ ᱚᱱᱟ ᱠᱚᱛᱮ ᱠᱷᱚᱡ ᱱᱤᱭᱟᱹ ᱫᱚ ᱜᱮᱲᱟ ᱪᱷᱟᱛᱟ ᱫᱚ ᱪᱟᱵᱟᱭᱮᱱᱟ᱾ ᱟᱪᱪᱷᱟ, ᱱᱚᱣᱟ ᱪᱷᱟᱛᱟ ᱯᱚᱨᱚᱵᱽ ᱨᱮ ᱡᱟᱦᱟᱸ ᱵᱚᱸᱜᱟ ᱵᱩᱨᱩ ᱦᱩᱭᱩᱜᱼᱟ, ᱱᱚᱰᱮ ᱫᱚ ᱚᱠᱚᱭ ᱵᱚᱱ ᱵᱚᱸᱜᱟᱭᱟ ᱢᱮᱱ ᱫᱚ? ᱱᱩᱭ ᱫᱚ ᱥᱮᱨᱢᱟ ᱨᱮᱱ ᱜᱮ᱾ ᱟᱪᱪᱷᱟ᱾ ᱵᱟᱵᱟ ᱴᱷᱟᱹᱠᱩᱨ ᱵᱟᱵᱟ ᱜᱮ᱾ ᱟᱨ ᱡᱟᱦᱮᱨ ᱮᱨᱟ ᱟᱨ ᱞᱤᱴᱟᱹ ᱟᱨ ᱚᱱᱟ ᱛᱟᱭᱱᱚᱢ ᱫᱚ ᱫᱷᱚᱨᱚᱢ ᱜᱚᱸᱥᱟᱭ᱾ ᱟᱪᱪᱷᱟ, ᱱᱚᱰᱮ ᱪᱷᱟᱛᱟ ᱯᱚᱨᱚᱵᱽ ᱨᱮ ᱢᱮᱠᱥᱤᱢᱟᱢ ᱜᱮ ᱧᱮᱞᱚᱜ ᱠᱟᱱᱟ ᱥᱟᱱᱛᱟᱲ ᱢᱮᱱᱟᱜ ᱠᱚᱣᱟ᱾ ᱥᱟᱱᱛᱟᱲ ᱪᱷᱟᱲᱟ ᱟᱨ ᱚᱠᱚᱭ ᱚᱠᱚᱭ ᱱᱚᱣᱟ ᱪᱷᱟᱛᱟ ᱯᱚᱨᱚᱵᱽ ᱨᱮᱠᱚ ᱥᱮᱞᱮᱫᱚᱜ ᱠᱟᱱᱟ, ᱱᱚᱣᱟ ᱠᱚ ᱥᱮᱞᱤᱵᱨᱮᱥᱚᱱ ᱫᱟ ᱢᱮᱱᱮᱧ ᱞᱟᱹᱭᱟ? ᱱᱚᱣᱟ ᱨᱮᱫᱚ ᱡᱚᱛᱚ ᱦᱚᱲ ᱚᱱᱠᱟ ᱡᱟᱹᱥᱛᱤ ᱠᱟᱭᱛᱮ ᱥᱟᱱᱛᱟᱲ ᱜᱮ, ᱟᱨ ᱫᱚ ᱢᱮᱞᱟ ᱨᱮ ᱪᱮᱫ ᱞᱮᱠᱟᱛᱮ ᱨᱩᱯ ᱠᱚ ᱦᱤᱡᱩᱜ ᱠᱟᱱᱟ, ᱱᱚᱣᱟ ᱨᱮᱭᱟᱜ ᱢᱟᱨᱥᱟᱞ ᱫᱚ ᱡᱟᱹᱥᱛᱤ ᱫᱚ ᱥᱟᱱᱛᱟᱲ ᱢᱮᱱᱟᱜ ᱠᱚᱣᱟ᱾ ᱟᱨ ᱱᱚᱰᱮ ᱡᱮ ᱮᱱᱮᱡ ᱫᱚᱞ ᱠᱚ ᱦᱮᱡ ᱟᱠᱟᱱᱟ, ᱡᱟᱦᱟᱸ ᱠᱚ ᱮᱱᱮᱡ ᱮᱫᱟ, ᱩᱱᱠᱩ ᱠᱤ ᱱᱚᱣᱟ ᱠᱚᱢᱤᱴᱤ ᱛᱚᱨᱚᱯ ᱠᱷᱚᱱᱟᱜ ᱡᱟᱦᱟᱱᱟᱜ ᱢᱟᱹᱱ ᱠᱤ ᱱᱚᱝᱠᱟ ᱡᱟᱦᱟᱱᱟᱜ ᱥᱤᱨᱯᱟᱹ ᱯᱮ ᱮᱢᱟ ᱠᱚᱣᱟ? ᱟᱞᱮ ᱚᱱᱮ 20 ᱴᱟᱠᱟ ᱠᱷᱚᱱ ᱥᱩᱨᱩ ᱥᱩᱨᱩ ᱛᱮ ᱛᱟᱭᱱᱚᱢ ᱛᱮᱫᱚ 7000, 8000, 9000, 10,000, 11,000, ᱯᱟᱹᱦᱤᱞ ᱫᱚ 13,000 ᱟᱨ 12,000 ᱢᱮᱱᱟᱜᱼᱟ᱾ 13,000 ᱟᱨ 11,000 ᱦᱮᱱᱟᱜᱼᱟ᱾ ᱚᱱᱠᱟ ᱜᱮ ᱡᱚᱛᱚ ᱛᱮ ᱯᱮᱭᱟ ᱨᱮᱫᱚ ᱢᱮᱱᱟᱜᱼᱟ᱾ ᱚᱱᱟ ᱨᱳᱞ ᱱᱚᱢᱵᱚᱨ ᱦᱮᱡ ᱮᱱᱟ᱾ ᱟᱨ ᱚᱱᱟ ᱠᱷᱚᱱ ᱵᱟᱫᱽ ᱨᱮ ᱠᱚ ᱦᱤᱡᱩᱜᱼᱟ᱾ ᱡᱚᱛᱚ ᱜᱮ ᱥᱟᱱᱟ ᱛᱤᱱᱟᱹᱜ᱾ ᱟᱨ ᱱᱚᱣᱟ ᱡᱮ ᱪᱷᱟᱛᱟ ᱯᱚᱨᱚᱵᱽ ᱯᱮ ᱥᱤᱨᱡᱟᱹᱣ ᱟᱠᱟᱫᱼᱟ, ᱱᱚᱣᱟ ᱪᱷᱟᱛᱟ ᱯᱚᱨᱚᱵᱽ ᱨᱮᱜᱮ ᱱᱮᱯᱟᱞ ᱥᱚᱨᱠᱟᱨ ᱛᱚᱨᱚᱯ ᱠᱷᱚᱱᱟᱜ ᱠᱳᱱᱳ ᱜᱚᱲᱚ ᱢᱮᱱᱟᱜᱼᱟ? ᱵᱟᱝ ᱦᱩᱭ ᱠᱟᱱᱟ, ᱯᱨᱚᱭᱟᱥ ᱠᱟᱱᱟᱞᱮ᱾ ᱯᱨᱚᱭᱟᱥ ᱠᱟᱜ ᱯᱮ᱾ ᱦᱮᱸ᱾ ᱡᱟᱭᱦᱳᱠ, ᱟᱞᱮ ᱢᱟ ᱤᱱᱰᱤᱭᱟ ᱨᱮ ᱥᱟᱱᱛᱟᱲ ᱡᱟᱦᱟᱸᱭ ᱢᱮᱱᱟᱜ ᱠᱚᱣᱟ, ᱩᱱᱠᱩ ᱢᱟ ᱵᱷᱟᱨᱚᱛ ᱥᱚᱨᱠᱟᱨ ᱟᱞᱟᱫᱟ ᱢᱤᱫᱴᱮᱱ ᱢᱟᱱᱱᱚᱛᱟ ᱮᱢ ᱟᱠᱟᱫ ᱠᱚᱣᱟ ST, SC ᱦᱤᱥᱟᱹᱵ ᱛᱮ᱾ ᱦᱮᱸ᱾ ᱱᱚᱰᱮ ᱠᱤ ᱱᱚᱝᱠᱟ ᱱᱮᱯᱟᱞ ᱥᱚᱨᱠᱟᱨ ᱱᱚᱝᱠᱟ ᱟᱹᱫᱤᱵᱟᱹᱥᱤ ᱢᱮᱱᱛᱮ ᱟᱯᱮ ᱞᱮᱠᱷᱟ ᱟᱠᱟᱫ ᱯᱮᱭᱟ? ᱵᱮᱵᱚᱥᱛᱷᱟ ᱠᱚ ᱮᱦᱚᱵ ᱟᱠᱟᱫᱼᱟ᱾ ᱟᱪᱪᱷᱟ᱾ ᱥᱟᱱᱛᱟᱲ ᱩᱛᱷᱟᱱ ᱥᱚᱝᱜᱷ ᱫᱚ ᱟᱹᱰᱤ ᱞᱟᱦᱟ ᱨᱮᱜᱮ ᱞᱮ ᱮᱦᱚᱵ ᱠᱮᱫᱟ, 51 ᱥᱟᱞ ᱨᱮᱜᱮ ᱞᱮ ᱫᱷᱟᱨᱱᱟ ᱠᱮᱫᱟ᱾ ᱞᱮᱠᱤᱱ ᱱᱚᱰᱮ ᱠᱟᱹᱢᱤ ᱦᱚᱲ ᱜᱮᱞᱮ ᱟᱯᱟ ᱵᱟᱹᱲᱤᱭᱮᱱ ᱛᱟᱞᱮᱭᱟ᱾ ᱠᱟᱹᱢᱤ ᱦᱚᱲ ᱠᱚ ᱟᱯᱟ ᱵᱟᱹᱲᱤᱭᱮᱱ ᱠᱷᱟᱡ ᱟᱞᱮ ᱫᱚ ᱚᱱᱟ ᱫᱚ ᱥᱟᱺᱜᱤᱧ ᱤᱫᱤᱭᱮᱱᱟ᱾ ᱡᱟᱭᱦᱳᱠ, ᱟᱞᱮ ᱵᱷᱟᱨᱚᱛ ᱫᱤᱥᱚᱢ ᱠᱷᱚᱱ ᱦᱮᱡ ᱟᱠᱟᱱᱟᱞᱮ, ᱟᱞᱮ ᱦᱚᱸ ᱱᱚᱣᱟ ᱪᱷᱟᱛᱟ ᱯᱚᱨᱚᱵᱽ ᱞᱮ ᱮᱱᱡᱚᱭᱮᱫᱟ᱾ ᱟᱨ ᱟᱞᱮ ᱦᱚᱸ ᱵᱷᱟᱨᱚᱛ ᱫᱤᱥᱚᱢ ᱨᱮ ᱥᱟᱱᱛᱟᱲ ᱦᱩᱭ ᱠᱟᱛᱮ ᱟᱯᱮ ᱱᱮᱯᱟᱞ ᱫᱤᱥᱚᱢ ᱨᱮ ᱥᱟᱱᱛᱟᱲ ᱞᱮ ᱱᱮᱣᱛᱟᱭ ᱯᱮᱭᱟ᱾ ᱟᱞᱮᱭᱟᱜ ᱡᱟᱦᱟᱸ ᱪᱷᱟᱛᱟ ᱯᱟᱛᱟ ᱯᱚᱨᱚᱵᱽ ᱠᱚ ᱦᱩᱭᱩᱜ ᱠᱟᱱᱟ, ᱚᱱᱟ ᱯᱚᱨᱚᱵᱽ ᱨᱮ ᱵᱤᱥᱮᱥ ᱠᱚᱨᱮ ᱱᱚᱜᱼᱚᱭ ᱫᱩᱨᱜᱟᱹ ᱯᱩᱡᱟᱹ ᱨᱮ ᱯᱟᱴᱟᱵᱤᱸᱫᱟᱹ ᱦᱩᱭᱩᱜᱼᱟ, ᱥᱤᱞᱫᱟᱹ ᱡᱟᱯᱟᱜ, ᱡᱷᱟᱲᱜᱨᱟᱢ ᱰᱤᱥᱴᱨᱤᱠᱴ ᱨᱮ᱾ ᱟᱞᱮ ᱦᱚᱸ ᱵᱷᱟᱨᱚᱛ ᱫᱤᱥᱚᱢ ᱥᱟᱱᱛᱟᱲ ᱛᱚᱨᱚᱯ ᱠᱷᱚᱱᱟᱜ ᱱᱮᱣᱛᱟ ᱞᱮ ᱫᱚᱦᱚᱭᱮᱫᱟ, ᱟᱯᱮ ᱦᱚᱸ ᱦᱤᱨᱤ ᱦᱤᱡᱩᱜ ᱛᱟᱵᱚᱱ ᱯᱮ᱾ ᱟᱨ ᱱᱚᱝᱠᱟ ᱟᱵᱚᱱᱟᱜ ᱦᱤᱨᱤ ᱦᱤᱯᱤᱨᱤ ᱛᱮᱜᱮ ᱟᱵᱚᱣᱟᱜ ᱥᱟᱹᱜᱟᱹᱭ ᱟᱨᱦᱚᱸ ᱢᱚᱡᱽᱵᱩᱛ ᱦᱩᱭᱩᱜ ᱢᱟ, ᱱᱚᱣᱟ ᱞᱟᱹᱭ ᱠᱟᱛᱮ ᱡᱚᱦᱟᱨ᱾ ᱡᱚᱦᱟᱨ, ᱡᱚᱦᱟᱨ᱾ ᱡᱚᱛᱚ ᱠᱚᱜᱮ ᱡᱚᱦᱟᱨ, ᱡᱚᱦᱟᱨ᱾